ᱤᱧ ᱪᱟᱞᱟᱜᱼᱟ, ᱟᱨ ᱵᱩᱲᱦᱤ ᱢᱮᱱᱟ ᱤᱧ ᱪᱟᱞᱟᱜᱼᱟ᱾ ᱟᱫᱚ ᱢᱮᱛᱟᱭ ᱠᱟᱱᱟ, "ᱪᱮᱫ ᱯᱮ ᱪᱮᱠᱟᱭᱟ?" ᱟᱫᱚ ᱠᱤᱱ ᱢᱮᱱᱫᱟ, "ᱛᱮᱦᱮᱧ ᱫᱚ ᱢᱤᱫ ᱫᱟᱹᱣᱲᱟᱹ ᱫᱟᱠᱟ ᱟᱨ ᱢᱤᱫ ᱪᱮᱞᱟᱝ ᱩᱛᱩ ᱤᱫᱤ ᱦᱩᱭᱩᱜᱼᱟ, ᱟᱨ ᱨᱟᱢ ᱜᱩᱨᱩ ᱵᱚᱸᱜᱟ ᱴᱷᱮᱱ ᱪᱟᱞᱟᱣ ᱦᱩᱭᱩᱜᱼᱟ, ᱟᱨ ᱡᱟᱦᱟᱸᱭᱮ ᱪᱟᱞᱟᱜᱼᱟ, ᱩᱱᱤ ᱫᱚ ᱵᱟᱭ ᱨᱩᱣᱟᱹᱲ ᱦᱚᱪᱚᱭᱟ, ᱟᱭᱟᱜ ᱫᱷᱤᱨᱤ ᱨᱮᱭᱟᱜ ᱰᱷᱤᱝᱠᱤ ᱨᱮ ᱦᱩᱲᱩᱝᱮᱭᱟ, ᱟᱨ ᱚᱱᱟ ᱫᱟᱠᱟ ᱠᱚ ᱥᱟᱞᱟᱜ ᱜᱮ ᱡᱚᱢᱮᱭᱟ᱾" ᱟᱫᱚ ᱢᱮᱱᱫᱟ, "ᱴᱷᱤᱠ ᱜᱮᱭᱟ ᱛᱟᱦᱞᱮ᱾" ᱱᱚᱝᱠᱟᱭ ᱢᱮᱱ ᱠᱷᱟᱱ ᱫᱚ ᱟᱢ ᱫᱚ ᱫᱟᱠᱟ ᱫᱚ ᱫᱟᱠᱟᱭ ᱢᱮ᱾ ᱢᱤᱫ ᱫᱟᱹᱣᱲᱟᱹ ᱫᱟᱠᱟ ᱦᱚᱪᱚᱭ ᱠᱟᱱᱟ ᱟᱨ ᱢᱤᱫ ᱪᱮᱞᱟᱝ ᱩᱛᱩ ᱦᱚᱪᱚᱭ ᱠᱟᱱᱟ᱾ ᱟᱨ ᱵᱩᱲᱦᱤ ᱦᱚᱲᱮ ᱢᱮᱛᱟᱭ ᱠᱟᱱᱟ, "ᱟᱨ ᱪᱟᱥ ᱨᱟᱢᱵᱽᱲᱟ ᱦᱚᱸ ᱟᱛᱟ ᱠᱟᱜ ᱢᱮ, ᱟᱨ ᱤᱧ ᱫᱚᱧ ᱦᱮᱞᱟᱣ ᱦᱤᱡᱩᱜ ᱠᱟᱱᱟ᱾" ᱡᱚᱠᱷᱚᱱ ᱨᱟᱢᱠᱤᱱᱤ ᱦᱚᱲ ᱡᱚᱡᱚᱢ ᱵᱚᱸᱜᱟ, ᱟᱫᱚ ᱩᱱᱤ ᱫᱚ ᱱᱚᱝᱠᱟᱱ ᱦᱚᱲ ᱫᱚ ᱵᱟᱠᱚ ᱵᱷᱟᱜᱟᱣ ᱫᱟᱲᱮᱭᱟᱭ ᱠᱟᱱᱟ᱾ ᱛᱟᱦᱞᱮ ᱵᱚᱸᱜᱟ ᱜᱮ ᱩᱱᱤ ᱜᱩᱯᱤ ᱠᱚᱲᱟ ᱨᱩᱯ ᱛᱮ ᱪᱟᱞᱟᱣ ᱟᱠᱟᱱ, ᱩᱱᱤ ᱜᱩᱯᱤ ᱠᱚᱲᱟ ᱜᱮ ᱚᱸᱰᱮ ᱠᱷᱚᱱ ᱟᱨᱚ ᱵᱟᱪᱞᱟᱣ ᱟᱹᱜᱩᱭᱮᱫ ᱠᱚᱣᱟ᱾ ᱚᱠᱟ ᱠᱚ ᱪᱟᱞᱟᱜ ᱠᱟᱱᱟᱭ? ᱜᱩᱯᱤ ᱠᱚᱲᱟ ᱡᱚᱠᱷᱚᱱ ᱫᱟᱠᱟ ᱤᱥᱤᱱᱮ ᱢᱮᱛᱟ ᱫᱮᱭᱟ, ᱩᱱᱤ ᱫᱚ ᱵᱚᱸᱜᱟ ᱫᱟᱲᱮ ᱛᱮ ᱪᱟᱞᱟᱣ ᱮᱱᱟ ᱥᱚᱨᱚᱜᱽᱯᱩᱨᱤ, ᱥᱚᱨᱚᱜᱽᱯᱩᱨᱤ ᱠᱷᱚᱱ ᱢᱮᱲᱦᱮᱫ ᱨᱮᱭᱟᱜ ᱨᱟᱢᱲᱟ ᱡᱩᱛ ᱟᱹᱜᱩ ᱦᱚᱪᱚ ᱠᱮᱫᱟ᱾ ᱚᱱᱟ ᱨᱟᱢᱲᱟ ᱡᱩᱛ ᱟᱹᱜᱩ ᱦᱚᱪᱚ ᱠᱟᱛᱮ ᱡᱟᱦᱟᱸ ᱠᱚ ᱟᱛᱟᱣ ᱟᱠᱟᱫ ᱪᱟᱥ ᱨᱟᱢᱲᱟ, ᱯᱟᱹᱧᱪᱤ ᱨᱮᱜᱮ ᱱᱚᱝᱠᱟᱭ ᱜᱚᱪᱷᱟᱣ ᱠᱟᱫᱟ, ᱢᱤᱫ ᱥᱮᱫ ᱫᱚ ᱪᱟᱥ ᱨᱟᱢᱲᱟ, ᱢᱤᱫ ᱥᱮᱫ ᱫᱚ ᱢᱮᱲᱦᱮᱫ ᱨᱟᱢᱲᱟ᱾ ᱟᱫᱚ ᱡᱚᱠᱷᱚᱱᱮ ᱨᱩᱣᱟᱹᱲ ᱦᱮᱡ ᱮᱱᱟ, ᱫᱟᱠᱟ ᱠᱚ ᱢᱟ ᱤᱥᱤᱱ ᱨᱮᱰᱤ ᱠᱮᱫ ᱩᱱᱤ ᱵᱩᱲᱦᱤ ᱦᱚᱲ᱾ ᱟᱫᱚ ᱢᱮᱱᱟ ᱠᱚ, "ᱤᱥᱤᱱ ᱠᱮᱫᱟ?" ᱢᱮᱱᱟ, "ᱦᱮᱸ᱾" ᱫᱟᱹᱣᱲᱟᱹ ᱫᱟᱠᱟᱭ ᱜᱚᱜ ᱠᱮᱫᱟ, ᱪᱮᱞᱟᱝ ᱩᱛᱩ ᱦᱚᱸ ᱥᱤᱵᱤᱞ ᱠᱮᱫᱟᱭ, ᱟᱨᱮ ᱪᱟᱞᱟᱜ ᱠᱟᱱᱟ᱾ ᱟᱨ ᱥᱟᱶᱛᱮ ᱢᱮᱱᱟᱭ ᱛᱟᱭᱟ ᱟᱹᱥᱩᱞ ᱞᱟᱭ ᱥᱮᱛᱟ᱾ ᱟᱫᱚ ᱢᱮᱱᱫᱟ, "ᱢᱟ, ᱫᱟᱹᱣᱲᱟᱹ ᱫᱟᱠᱟ ᱪᱮᱞᱟᱝ ᱩᱛᱩ ᱫᱚ ᱫᱚᱦᱚᱭ ᱢᱮ, ᱟᱨ ᱱᱚᱣᱟ ᱠᱟᱹᱱᱰᱤ ᱨᱮ ᱵᱚᱦᱚᱜ ᱫᱚ ᱫᱚᱦᱚᱭ ᱠᱟᱜ᱾" ᱟᱫᱚ ᱢᱮᱱᱫᱟ, "ᱴᱷᱤᱠ ᱜᱮᱭᱟ, ᱛᱟᱦᱞᱮ ᱡᱚᱢᱮᱭᱟ, ᱚᱱᱟ ᱞᱟᱦᱟ ᱤᱧ ᱦᱚᱸ ᱡᱚᱢ ᱦᱚᱪᱚᱧ ᱢᱮ᱾" ᱟᱫᱚ ᱩᱱ ᱥᱚᱢᱚᱭ ᱚᱱᱟ ᱨᱟᱢᱲᱟ ᱟᱛᱟ ᱜᱮ ᱡᱚᱢ ᱫᱟ, ᱟᱹᱰᱤ ᱡᱩᱛ ᱥᱚᱸᱫᱷᱟᱲ ᱜᱮ ᱥᱚᱭ ᱠᱟᱱᱟ᱾ ᱟᱫᱚ ᱨᱟᱢᱜᱤᱨᱤ ᱵᱚᱸᱜᱟ ᱢᱮᱱᱫᱟ, "ᱪᱮᱫ ᱮᱢ ᱡᱚᱢ ᱫᱟ? ᱫᱮᱱ ᱥᱮ ᱤᱢᱟᱹᱧ ᱢᱮ ᱛᱷᱚᱲᱟ, ᱤᱧ ᱦᱚᱧ ᱡᱚᱢᱟ᱾" ᱟᱫᱚ ᱢᱮᱱᱫᱟ, "ᱱᱮ ᱛᱚᱵᱮ᱾" ᱟᱫᱚ ᱚᱱᱟ ᱪᱟᱥ ᱨᱟᱢᱲᱟ ᱵᱟᱝ ᱮᱢ ᱠᱟᱛᱮ ᱚᱱᱟ ᱢᱮᱲᱦᱮᱫ ᱨᱟᱢᱲᱟᱭ ᱮᱢᱟ ᱫᱮᱭᱟ᱾ ᱟᱫᱚ ᱨᱟᱢᱜᱤᱨᱤ ᱵᱚᱸᱜᱟ ᱡᱚᱠᱷᱚᱱᱮ ᱛᱚᱜᱚᱡ ᱫᱟ, ᱟᱫᱚ ᱵᱟᱝ ᱛᱮ ᱜᱮᱡᱮᱨ ᱫᱟᱲᱮᱭᱟᱜ ᱠᱟᱱᱟ, ᱟᱫᱚ ᱰᱟᱴᱟ ᱠᱚᱜᱮ ᱨᱟᱹᱯᱩᱫᱚᱜ ᱠᱟᱱ ᱛᱟᱭᱟ᱾ ᱰᱟᱴᱟ ᱨᱟᱹᱯᱩᱫ ᱠᱟᱛᱮ ᱟᱫᱚ ᱢᱟᱭᱟᱢ ᱠᱚ ᱡᱚᱠᱷᱚᱱ ᱩᱰᱩᱠᱚᱜ ᱠᱟᱱᱟ, ᱟᱨ ᱛᱚ ᱵᱟᱭ ᱥᱮᱴᱮᱡ ᱫᱟ᱾ ᱟᱫᱚ ᱩᱱ ᱥᱚᱢᱚᱭ ᱢᱮᱛᱟᱭ ᱠᱟᱱᱟ, "ᱨᱟᱢᱲᱟ ᱵᱟᱢ ᱡᱚᱢ ᱫᱟᱲᱮᱭᱟᱜ ᱠᱟᱱᱟ ᱟᱨ ᱦᱚᱲᱮᱢ ᱡᱚᱢ ᱠᱚᱣᱟ, ᱛᱟᱦᱞᱮ ᱱᱚᱣᱟ ᱛᱚ ᱵᱷᱟᱹᱜᱤ ᱫᱚ ᱵᱟᱝ ᱦᱩᱭᱩᱜ ᱠᱟᱱᱟ᱾" ᱛᱚᱠᱷᱚᱱ ᱚᱱᱟ ᱥᱤᱠᱤᱧ ᱫᱚᱭ ᱥᱤᱧ ᱠᱮᱫᱟ ᱟᱨ ᱚᱲᱟᱜ ᱨᱮᱜᱮ ᱞᱟᱜᱟ ᱟᱹᱪᱩᱨ ᱠᱟᱱᱟᱭ ᱟᱨ ᱫᱟᱞᱮ ᱠᱟᱱᱟᱭ᱾ ᱟᱨ ᱥᱮᱛᱟ ᱦᱚᱸ ᱢᱮᱱᱟᱭ ᱜᱮᱛᱟᱭ ᱥᱚᱸᱜᱮ ᱨᱮ, ᱟᱨ ᱱᱚᱣᱟ ᱫᱚ ᱥᱟᱫᱚᱢ ᱪᱟᱣᱟᱨ ᱪᱟᱵᱩᱠ ᱛᱟᱭ ᱟᱨ ᱴᱷᱮᱸᱜᱟ ᱢᱮᱱᱟᱜ ᱛᱟᱭᱟ᱾ ᱟᱫᱚ ᱚᱱᱟ ᱚᱲᱟᱜ ᱨᱮ ᱜᱩᱰ ᱜᱩᱰ ᱠᱤᱱ ᱞᱟᱜᱟ ᱟᱹᱪᱩᱨ ᱠᱟᱱᱟ, ᱫᱟᱞᱮ ᱠᱟᱱᱟ ᱠᱤᱱ᱾ ᱟᱫᱚ ᱫᱟᱹᱲ ᱨᱮᱭᱟᱜ ᱡᱟᱭᱜᱟ ᱵᱟᱭ ᱧᱟᱢ ᱞᱮᱫ ᱛᱮ ᱞᱟᱹᱭ ᱟᱠᱚ ᱨᱟᱢᱜᱤᱨᱤ ᱵᱚᱸᱜᱟ ᱫᱚ ᱢᱩᱫᱩᱢ ᱥᱮᱫ ᱛᱮ ᱯᱷᱩᱴᱟᱹ ᱠᱟᱛᱮ ᱜᱮ ᱫᱚᱱ ᱛᱩᱫ ᱮᱱᱟ᱾ ᱟᱨ ᱜᱩᱯᱤ ᱠᱚᱲᱟ ᱦᱚᱸ ᱚᱸᱰᱮ ᱛᱮᱜᱮ ᱛᱩᱫ ᱮᱱᱟ ᱟᱨ ᱥᱮᱛᱟ ᱦᱚᱸ ᱚᱸᱰᱮ ᱛᱮᱜᱮ ᱫᱚᱱ ᱛᱩᱫ ᱮᱱᱟ᱾ ᱟᱨ ᱠᱤᱱ ᱞᱟᱜᱟ ᱤᱫᱤᱭᱮ ᱠᱟᱱᱟ᱾ ᱟᱨ ᱤᱱᱟᱹ ᱛᱟᱭᱚᱢ ᱫᱚ ᱩᱱᱠᱤᱱ ᱯᱮᱧᱪᱟᱨ ᱵᱤᱨᱡᱩ ᱩᱱᱠᱤᱱ ᱠᱤᱱ ᱧᱮᱞᱟᱜ ᱠᱟᱱᱟ, ᱢᱮᱱᱫᱟ ᱠᱤᱱ ᱦᱚᱲ ᱨᱮᱱ ᱜᱤᱫᱽᱨᱟᱹ ᱞᱟᱝ ᱠᱩᱞ ᱠᱟᱫᱮᱭᱟ, ᱫᱮᱞᱟ ᱞᱟᱝ ᱧᱮᱞᱮᱭᱟ ᱪᱮᱫ ᱞᱮᱠᱟ ᱠᱟᱛᱮ ᱡᱚᱢᱟᱭ᱾ ᱟᱫᱚ ᱩᱱᱠᱤᱱ ᱦᱚᱸ ᱛᱟᱭᱚᱢ ᱛᱟᱭᱚᱢ ᱛᱮᱠᱤᱱ ᱧᱮᱞ ᱪᱟᱞᱟᱜ ᱠᱟᱱᱟ᱾ ᱟᱫᱚ ᱪᱟᱞᱟᱜ ᱪᱟᱞᱟᱜ ᱛᱮ ᱡᱚᱠᱷᱚᱱ ᱱᱟᱹᱭ ᱫᱷᱟᱨᱮ ᱠᱤᱱ ᱞᱟᱜᱟ ᱤᱫᱤᱜ ᱠᱟᱱᱟ, ᱟᱫᱚ ᱱᱟᱹᱭ ᱫᱷᱟᱨᱮ ᱫᱚ ᱫᱚᱢᱮ ᱜᱚᱸᱡᱽ ᱛᱟᱦᱮᱱᱟ ᱛᱚ ᱦᱟᱸᱰᱮ ᱱᱟᱰᱮ᱾ ᱟᱫᱚ ᱫᱚᱢᱮ ᱡᱳᱨ ᱜᱮ ᱧᱤᱨᱟᱜ ᱠᱟᱱᱟ, ᱵᱚᱛᱚᱨ ᱛᱮ ᱧᱤᱨᱟᱜ, ᱟᱨ ᱱᱩᱠᱤᱱ ᱫᱚ ᱥᱟᱦᱚᱥ ᱛᱮᱠᱤᱱ ᱞᱟᱜᱟ ᱤᱫᱤᱜ ᱠᱟᱱᱟ, ᱛᱟᱦᱞᱮ ᱛᱷᱚᱲᱟ ᱠᱤᱱ ᱟᱸᱫᱷᱟ ᱦᱚᱪᱚᱭᱮᱱᱟ᱾ ᱥᱚᱨᱚᱜᱽᱯᱩᱨᱤ ᱠᱷᱚᱱ ᱡᱟᱦᱟᱸᱭ ᱫᱷᱩᱵᱤ ᱟᱬᱜᱚ ᱛᱟᱦᱮᱸ ᱞᱩᱜᱽᱲᱤ, ᱵᱚᱸᱜᱟ ᱵᱩᱨᱩ ᱠᱚ ᱟᱨ ᱱᱟᱹᱭ ᱨᱮ ᱥᱚᱵᱚᱫ ᱛᱟᱦᱮᱸ᱾ ᱟᱫᱚ ᱡᱚᱠᱷᱚᱱ ᱞᱮ ᱛᱤᱭᱳᱜ ᱠᱮᱫᱟ, ᱟᱫᱚ ᱩᱱᱤ ᱴᱷᱮᱱ ᱧᱤᱨ ᱦᱮᱞᱟᱣ ᱠᱟᱛᱮ ᱠᱚ ᱥᱩᱛᱩᱲ ᱮᱱᱟ, ᱢᱮᱱᱫᱟ, "ᱦᱮ ᱵᱟᱪᱷᱟ, ᱱᱤᱭᱟᱹ ᱠᱤᱱ ᱛᱮ ᱵᱟᱪᱞᱟᱣ ᱠᱚᱧ ᱢᱮ᱾" ᱢᱮᱱᱫᱟ, "ᱡᱟᱦᱟᱸ ᱞᱮᱠᱟ ᱜᱮ ᱞᱩᱜᱽᱲᱤ ᱮᱢ ᱥᱟᱯᱷᱟᱭ ᱫᱚ, ᱠᱚᱸᱜ ᱞᱮᱠᱟ ᱯᱩᱸᱰ ᱜᱮ ᱥᱟᱯᱷᱟᱜ ᱛᱟᱢᱟ᱾" ᱟᱫᱚ ᱢᱮᱱᱫᱟ, "ᱥᱟᱹᱨᱤ ᱥᱟᱹᱨᱤ ᱜᱮ?" ᱢᱮᱱᱫᱟ, "ᱦᱮᱸ, ᱥᱟᱹᱨᱤ ᱜᱮ᱾" ᱩᱱ ᱥᱚᱢᱚᱭ ᱨᱮ ᱫᱷᱩᱵᱤ ᱫᱚ ᱚᱱᱟ ᱡᱟᱦᱟᱸ ᱞᱩᱜᱽᱲᱤ ᱠᱚ ᱛᱟᱦᱮᱸ ᱠᱟᱱᱟ, ᱚᱱᱟ ᱠᱚᱛᱮ ᱯᱚᱴᱚᱢ ᱠᱮᱫᱮᱭᱟ ᱟᱨ ᱵᱟᱦᱱᱤ ᱠᱚ, ᱟᱨ ᱵᱟᱦᱱᱤ ᱛᱟᱦᱮᱸ ᱠᱟᱱ ᱛᱟᱭᱟ, ᱚᱱᱟ ᱛᱮᱦᱚᱸ ᱟᱨᱚ ᱯᱚᱴᱚᱢ ᱡᱩᱛ ᱠᱮᱫᱮᱭᱟ᱾ ᱟᱨ ᱩᱱᱤ ᱪᱮᱫ ᱞᱮᱠᱟ ᱞᱟᱸᱜᱟ ᱛᱷᱟᱠᱟ ᱛᱮ ᱦᱮᱸᱥᱨᱟᱜ ᱠᱟᱱᱟ, ᱫᱷᱩᱵᱤ ᱦᱚᱸ ᱚᱱᱠᱟ ᱜᱮ ᱦᱮᱸᱥᱨᱟᱜ ᱠᱟᱱᱟ᱾ ᱜᱩᱯᱤ ᱠᱚᱲᱟ ᱠᱤᱱ ᱠᱤᱱ ᱪᱟᱞᱟᱣ ᱮᱱᱟ, ᱢᱮᱱᱫᱟ, ᱱᱚᱛᱮ ᱦᱮᱡ ᱮᱱᱟ ᱢᱤᱫᱴᱮᱱ ᱦᱚᱲ, ᱟᱫᱚ ᱩᱱᱠᱤᱱ ᱢᱮᱱᱫᱟ, "ᱩᱠᱩᱨ ᱵᱟᱭ ᱦᱮᱡ ᱠᱟᱱ ᱫᱚ?" ᱫᱷᱩᱵᱤ ᱢᱮᱛᱟ ᱠᱤᱱ ᱠᱟᱱᱟ, "ᱵᱟᱭ ᱦᱮᱡ ᱠᱟᱱᱟ᱾" ᱟᱫᱚ ᱩᱱ ᱥᱚᱢᱚᱭ ᱥᱮᱛᱟ ᱛᱮ ᱟᱨ ᱜᱩᱯᱤ ᱠᱚᱲᱟ ᱛᱮ ᱡᱚᱠᱷᱚᱱ ᱛᱟᱭᱚᱢ ᱥᱮᱫ ᱠᱤᱱ ᱠᱚᱭᱚᱜ ᱨᱩᱣᱟᱹᱲ ᱠᱮᱫᱟ, ᱛᱟᱦᱞᱮ ᱚᱸᱰᱮ ᱜᱮᱠᱤᱱ ᱯᱟᱥᱟᱱ ᱮᱱᱟ, ᱢᱟᱱᱮ ᱠᱤᱱ ᱥᱤᱫᱚᱭᱮᱱᱟ, ᱫᱷᱤᱨᱤᱭᱮᱱᱟ ᱠᱤᱱ᱾ ᱟᱨ ᱵᱮᱞᱪᱟ ᱵᱤᱨᱡᱩ ᱡᱟᱦᱟᱸᱭ ᱠᱤᱱ ᱧᱤᱨ ᱦᱮᱞᱟᱜ ᱠᱟᱱ ᱛᱟᱦᱮᱸ, ᱩᱱᱠᱤᱱ ᱦᱚᱸᱠᱤᱱ ᱦᱮᱞᱟᱜ ᱛᱮ, ᱩᱱᱠᱤᱱ ᱦᱚᱸ ᱛᱟᱭᱚᱢ ᱥᱮᱫ ᱠᱤᱱ ᱠᱚᱭᱚᱜ ᱨᱩᱣᱟᱹᱲ ᱠᱮᱫᱟ, ᱩᱱᱠᱤᱱ ᱦᱚᱸᱠᱤᱱ ᱥᱤᱫᱚᱭᱮᱱᱟ᱾ ᱛᱟᱦᱞᱮ ᱢᱤᱫ ᱫᱷᱟᱣ ᱨᱮ ᱪᱟᱞᱟᱣ ᱠᱟᱛᱮ ᱯᱮ ᱦᱚᱲ ᱠᱚ ᱟᱫ᱾ ᱯᱮ ᱦᱚᱲ ᱠᱚ ᱟᱫ ᱮᱱ ᱠᱷᱟᱱ ᱠᱚ ᱢᱮᱱᱟ, "ᱛᱟᱦᱞᱮ ᱛᱚ ᱩᱱᱠᱩ ᱢᱤᱫ ᱫᱤᱱ ᱨᱮ ᱯᱮ ᱦᱚᱲ ᱡᱚᱢ ᱠᱮᱫ ᱠᱚᱣᱟ, ᱛᱟᱦᱞᱮ ᱟᱵᱚ ᱱᱚᱰᱮ ᱫᱚ ᱵᱟᱭ ᱛᱟᱦᱮᱸ ᱦᱚᱪᱚ ᱵᱚᱱᱟ᱾ ᱛᱚ ᱱᱚᱰᱮ ᱠᱷᱚᱱ ᱟᱨ ᱵᱚ ᱫᱟᱹᱲᱟ᱾" ᱛᱚᱠᱷᱚᱱ ᱟᱨᱚ ᱚᱱᱟ ᱥᱤᱧ ᱫᱤᱥᱚᱢ ᱠᱷᱚᱱ ᱟᱨᱚ ᱠᱚ ᱫᱟᱹᱲ ᱟᱹᱜᱩᱭᱮᱫᱟ, ᱚᱠᱟ ᱡᱟᱦᱟᱸ ᱨᱮ ᱢᱟᱨᱟᱝ ᱫᱟᱹᱭ ᱠᱚ ᱵᱟᱹᱜᱤ ᱦᱚᱴᱚ ᱛᱟᱦᱮᱸᱫ, ᱴᱤᱱ ᱵᱩᱨᱩ ᱞᱚᱫᱟᱢ᱾ ᱚᱱᱟ ᱥᱤᱧ ᱫᱤᱥᱚᱢ ᱠᱷᱚᱱ ᱟᱨᱚ ᱴᱤᱱ ᱵᱩᱨᱩ ᱞᱚᱫᱟᱢ ᱠᱚ ᱦᱮᱡ ᱮᱱᱟ, ᱴᱤᱱ ᱵᱩᱨᱩ ᱞᱚᱫᱟᱢ ᱨᱮ ᱦᱮᱡ ᱠᱟᱛᱮ ᱠᱩᱢᱵᱟᱹ ᱠᱩᱲᱤ ᱠᱚ ᱵᱮᱱᱟᱣ ᱠᱮᱫᱟ᱾ ᱚᱸᱰᱮ ᱠᱩᱢᱵᱟᱹ ᱠᱩᱲᱤ ᱵᱮᱱᱟᱣ ᱠᱟᱛᱮ ᱵᱟᱨ ᱯᱮ ᱫᱤᱱ ᱛᱟᱦᱮᱸ ᱠᱟᱛᱮ ᱢᱮᱱᱫᱟ ᱠᱚ ᱛᱷᱚᱲᱟ ᱥᱟᱱᱛᱤ ᱠᱚ ᱧᱟᱢ ᱠᱮᱫ ᱠᱷᱟᱡ, ᱩᱱ ᱥᱚᱢᱚᱭ ᱠᱚ ᱵᱟᱵᱟ ᱛᱟᱠᱚ ᱟᱠᱚᱨᱮᱱ ᱜᱤᱫᱽᱨᱟᱹ ᱠᱚ ᱪᱮᱛᱟᱱ ᱠᱩᱠᱞᱤ ᱠᱚ ᱫᱚᱦᱚ ᱞᱮᱫᱼᱟ ᱡᱮ ᱪᱮᱫ ᱠᱚ ᱢᱮᱱ ᱞᱮᱫᱼᱟ, ᱠᱟᱛᱷᱟ ᱫᱚ ᱱᱚᱝᱠᱟ ᱠᱚ ᱢᱮᱱ ᱦᱚᱪᱚ ᱞᱮᱫᱟ᱾ ᱠᱟᱛᱷᱟ ᱪᱮᱫ ᱠᱚ ᱞᱟᱹᱭ ᱞᱮᱫᱟ? ᱚᱱᱮ ᱡᱮ ᱢᱟᱫᱷᱚ ᱥᱤᱝ ᱮ ᱵᱤᱰᱟᱹᱣ ᱠᱮᱫ ᱠᱚᱣᱟ, ᱟᱫᱚ ᱚᱱᱟ ᱵᱤᱰᱟᱹᱣ ᱠᱟᱛᱷᱟ ᱦᱚᱛᱮᱡ ᱛᱮ ᱱᱚᱣᱟ ᱠᱚ ᱨᱚᱲ ᱞᱮᱫᱟ᱾ ᱡᱟᱭ ᱜᱟᱲ ᱪᱟᱢᱯᱟ ᱜᱟᱲ ᱵᱟᱫᱩᱞᱤ ᱜᱟᱲ ᱠᱚᱸᱰᱟ ᱜᱟᱲ ᱠᱷᱚᱱ, ᱡᱟᱭ ᱜᱟᱲ ᱪᱟᱢᱯᱟ ᱜᱟᱲ ᱵᱟᱫᱩᱞᱤ ᱜᱟᱲ ᱠᱚᱸᱰᱟ ᱜᱟᱲ ᱠᱷᱚᱱ ᱢᱟᱫᱷᱚ ᱥᱤᱝ ᱦᱚᱲ ᱫᱚᱭ ᱵᱤᱰᱟᱹᱣ ᱞᱮᱫ ᱵᱚᱱ᱾ ᱵᱟᱫᱩᱞᱤ ᱜᱟᱲ ᱠᱚᱸᱰᱟ ᱟᱫᱚ ᱡᱚᱠᱷᱚᱱ ᱜᱚᱴᱟ ᱠᱷᱚᱱᱮ ᱵᱤᱰᱟᱹᱣ ᱠᱮᱫ ᱠᱚᱣᱟ ᱚᱱᱮ ᱢᱟᱫᱚ ᱥᱤᱝ ᱜᱮ, ᱟᱫᱚ ᱡᱚᱠᱷᱚᱱ ᱠᱚ ᱦᱮᱡ ᱮᱱᱟ ᱴᱤᱞ ᱵᱩᱨᱩ ᱞᱚᱫᱟᱢ ᱨᱮ ᱛᱟᱦᱮᱸ ᱠᱟᱛᱮ, ᱴᱷᱤᱠ ᱢᱤᱫ ᱥᱮᱨᱢᱟ ᱯᱩᱨᱟᱹ ᱛᱮᱫᱚ ᱥᱩᱱ ᱛᱮ ᱥᱩᱯᱩᱱ ᱛᱮ ᱟᱫᱚ ᱚᱱᱮ ᱢᱟᱨᱟᱝ ᱫᱟᱹᱭ ᱠᱚ ᱧᱟᱢ ᱠᱮᱫᱮᱭᱟ᱾ ᱡᱚᱛᱚ ᱠᱷᱚᱱ ᱞᱟᱹᱴᱩ ᱵᱚᱭᱦᱟ ᱥᱩᱱ ᱛᱮ ᱥᱩᱯᱩᱱ ᱛᱮ ᱧᱟᱢ ᱠᱮᱫᱮᱭᱟ, ᱢᱮᱱᱠᱷᱟᱱ ᱠᱟᱹᱴᱤᱡ ᱵᱚᱭᱦᱟ ᱠᱚᱫᱚ ᱵᱟᱭ ᱞᱟᱹᱭᱮᱫ ᱠᱚᱣᱟ ᱡᱮ ᱥᱩᱱ ᱛᱮ ᱥᱩᱯᱩᱱ ᱛᱮ ᱢᱟᱨᱟᱝ ᱫᱟᱹᱭ ᱧᱟᱢ ᱠᱮᱫᱮᱭᱟ, ᱡᱮ ᱠᱟᱛᱷᱟᱭ ᱢᱮᱱᱫᱟ ᱥᱮᱨᱢᱟ ᱯᱩᱨᱟᱹ ᱢᱤᱫ ᱫᱷᱟᱣ ᱟᱱᱮᱡ ᱵᱟᱱᱮᱡ ᱯᱮ᱾ ᱵᱟᱭ ᱞᱟᱹᱭ ᱞᱮᱱᱠᱷᱟᱱ ᱫᱚ ᱛᱟᱞᱟᱭᱤᱡ ᱦᱚᱸ ᱥᱩᱯᱩᱱ ᱛᱮ ᱧᱟᱢ ᱠᱮᱫᱮᱭᱟ, ᱩᱱᱤ ᱦᱚᱸ ᱵᱟᱭ ᱞᱟᱹᱭ ᱞᱮᱫᱟ, ᱦᱩᱰᱤᱧ ᱥᱟᱡᱮᱨᱤᱡ ᱩᱱᱤ ᱦᱚᱸ ᱵᱟᱭ ᱞᱟᱹᱭ ᱞᱮᱫᱟ, ᱢᱟᱹᱡᱷᱤᱨᱤᱡ ᱩᱱᱤ ᱦᱚᱸ ᱵᱟᱝ, ᱥᱟᱡᱮᱨᱤᱡ ᱦᱚᱸ᱾ ᱟᱫᱚ ᱩᱱᱠᱩ ᱠᱚᱢᱟ ᱚᱠᱚᱭ ᱜᱮ ᱵᱟᱠᱚ ᱞᱟᱹᱭ ᱞᱮᱫ ᱛᱮ, ᱡᱚᱛᱚ ᱠᱷᱚᱱ ᱡᱟᱦᱟᱸᱭ ᱠᱟᱹᱴᱤᱡ ᱵᱚᱭᱦᱟ ᱠᱟᱱ ᱛᱟᱠᱚᱣᱟ, ᱩᱱᱤ ᱡᱚᱠᱷᱚᱱ ᱥᱩᱱ ᱛᱮ ᱥᱩᱯᱩᱱ ᱛᱮ ᱧᱟᱢ ᱠᱮᱫᱮᱭᱟ, ᱩᱱ ᱛᱮᱫᱚ ᱟᱫᱚ ᱢᱮᱛᱟ ᱠᱚ ᱠᱟᱱᱟᱭ, "ᱦᱮᱸ ᱫᱟᱫᱟ, ᱟᱵᱚᱨᱮᱱ ᱠᱤ ᱟᱨ ᱢᱤᱫᱴᱮᱱ ᱢᱟᱨᱟᱝ ᱫᱟᱹᱭᱮ ᱛᱟᱦᱮᱸ ᱠᱟᱱᱟ?" ᱟᱫᱚ ᱠᱚ ᱢᱮᱛᱟᱭᱟ, "ᱦᱮᱸ, ᱛᱟᱦᱮᱸ ᱠᱟᱱᱟᱭ᱾" ᱢᱮᱱᱫᱟᱭ, ᱥᱩᱱ ᱛᱮ ᱥᱩᱯᱩᱱ ᱛᱮᱧ ᱧᱟᱢ ᱠᱮᱫᱮᱭᱟ, ᱢᱟᱨᱟᱝ ᱫᱟᱹᱭ ᱢᱮᱱᱫᱟᱭ, ᱥᱮᱨᱢᱟ ᱯᱩᱨᱟᱹ ᱨᱮ ᱢᱤᱫ ᱫᱷᱟᱣ ᱫᱚ ᱤᱫᱤ ᱟᱹᱜᱩᱭ ᱯᱮᱭᱟ, ᱤᱧᱟᱹᱜ ᱠᱟᱛᱷᱟ ᱫᱚ ᱱᱟᱥᱮ ᱦᱚᱸ ᱵᱟᱠᱚ ᱩᱭᱦᱟᱹᱨᱮᱜᱼᱟ᱾ ᱟᱫᱚ ᱩᱱ ᱥᱚᱢᱚᱭ ᱡᱚᱛᱚ ᱵᱚᱭᱦᱟ ᱠᱚ ᱢᱮᱱᱫᱟ, ᱤᱧ ᱦᱚᱸᱧ ᱧᱟᱢ ᱠᱮᱫᱮᱭᱟ ᱥᱩᱯᱩᱱ ᱛᱮ, ᱤᱧ ᱦᱚᱸ ᱵᱟᱹᱧ ᱞᱟᱹᱭ ᱠᱟᱫᱟ᱾ ᱟᱫᱚ ᱡᱚᱠᱷᱚᱱ ᱡᱚᱛᱚ ᱦᱚᱲᱟᱜ ᱜᱟᱞᱢᱟᱨᱟᱣ ᱢᱤᱫᱚᱜ ᱠᱟᱱᱟ, ᱩᱱ ᱛᱮᱫᱚ ᱠᱚ ᱢᱮᱱᱫᱟ, ᱛᱟᱦᱞᱮ ᱛᱚ ᱟᱵᱚ ᱫᱚ ᱢᱟᱨᱟᱝ ᱫᱟᱹᱭ ᱟᱹᱜᱩ ᱞᱟᱹᱠᱛᱤ ᱢᱮᱱᱟᱜᱼᱟ, ᱥᱮᱨᱢᱟ ᱯᱩᱨᱟᱹ ᱨᱮ ᱢᱤᱫ ᱫᱷᱟᱣ ᱵᱚ ᱫᱮᱵᱟ ᱥᱮᱵᱟᱭᱮᱭᱟ᱾ ᱟᱫᱚ ᱩᱱ ᱡᱚᱠᱷᱟᱡ ᱩᱱᱠᱩ ᱥᱟᱥᱟᱝ ᱵᱮᱰᱟ ᱨᱮᱱ ᱢᱟᱱᱣᱟ ᱠᱚ ᱡᱚᱠᱷᱚᱱ ᱴᱤᱞ ᱵᱩᱨᱩ ᱞᱚᱫᱟᱢ ᱠᱚ ᱨᱩᱣᱟᱹᱲ ᱪᱟᱞᱟᱣ ᱮᱱᱟ, ᱟᱫᱚ ᱴᱤᱞ ᱵᱩᱨᱩ ᱞᱚᱫᱟᱢ ᱨᱮᱜᱮ ᱢᱟᱨᱟᱝ ᱫᱟᱹᱭ ᱫᱚᱠᱚ ᱟᱫᱚ ᱠᱚ ᱟᱱᱮᱡ ᱵᱟᱱᱮᱡ ᱟᱹᱜᱩᱭ ᱞᱟᱹᱜᱤᱫ᱾ ᱢᱮᱱᱠᱷᱟᱱ ᱪᱤᱠᱟ ᱠᱟᱛᱮ ᱢᱟᱨᱟᱝ ᱫᱟᱹᱭ ᱠᱚ ᱟᱹᱜᱩᱭᱟ, ᱱᱚᱣᱟ ᱨᱮᱭᱟᱜ ᱢᱚᱨᱱᱚᱱᱟ ᱜᱚᱨᱱᱚᱱᱟ, ᱱᱚᱣᱟ ᱨᱮᱭᱟᱜ ᱫᱤᱥ ᱦᱩᱫᱤᱥ ᱜᱮ ᱵᱟᱝ ᱠᱚ ᱵᱟᱲᱟᱭᱟ᱾ ᱟᱫᱚ ᱪᱮᱫ ᱞᱮᱠᱟ ᱠᱟᱛᱮ ᱠᱚ ᱟᱹᱜᱩᱭ ᱠᱟᱱᱟ ᱢᱟᱨᱟᱝ ᱫᱟᱹᱭ, ᱚᱱᱟ ᱨᱮᱭᱟᱜ ᱱᱤᱭᱚᱢ ᱫᱷᱚᱨᱚᱢ ᱚᱠᱚᱭ ᱴᱷᱮᱱ ᱠᱚ ᱯᱟᱸᱡᱟ ᱞᱮᱠᱷᱟᱱ ᱠᱚ ᱧᱟᱢᱟ, ᱥᱮ ᱚᱠᱚᱭ ᱠᱚ ᱠᱩᱞᱤ ᱞᱟᱭ ᱠᱷᱟᱱ ᱠᱚ ᱞᱟᱹᱭ ᱟᱠᱚᱣᱟ᱾ ᱟᱫᱚ ᱱᱤᱛᱚᱜ ᱱᱚᱣᱟ ᱱᱤᱭᱚᱢ ᱫᱷᱚᱨᱚᱢ ᱠᱟᱛᱷᱟ ᱫᱚ ᱛᱷᱚᱲᱟ ᱱᱟᱢᱩᱱᱮ ᱤᱧ ᱨᱮᱱ ᱥᱟᱶᱛᱮ ᱡᱟᱦᱟᱸᱭ ᱜᱚᱢᱠᱮ ᱢᱮᱱᱟᱭᱟ, ᱵᱟᱹᱵᱩ ᱫᱷᱚᱨᱚᱢ ᱫᱟᱥ ᱢᱩᱨᱢᱩ, ᱩᱱᱤ ᱜᱮ ᱢᱮᱛᱟᱭ ᱠᱟᱱᱟ ᱢᱤᱫ ᱜᱷᱟᱹᱲᱤᱡ ᱞᱟᱹᱭ ᱛᱟᱭ ᱢᱮ᱾ ᱟᱨ ᱪᱟ ᱞᱚᱞᱚ ᱜᱮᱭᱟ? ᱟᱪᱪᱷᱟ, ᱫᱮᱞᱟ ᱪᱟ ᱞᱟᱝ ᱟᱹᱜᱩ ᱞᱮᱜᱮ ᱟᱵᱚ ᱫᱚ, ᱪᱮᱫᱟᱜ ᱥᱮ ᱟᱨ ᱱᱤᱛᱚᱜ ᱱᱟᱥᱮᱱᱟᱜ ᱜᱟᱞᱢᱟᱨᱟᱣ ᱠᱟᱛᱮ ᱤᱱᱟᱹ ᱛᱟᱭᱚᱢ ᱤᱧ ᱜᱮ ᱦᱮᱡ ᱠᱟᱛᱮ ᱢᱤᱫ ᱫᱤᱱ ᱯᱩᱨᱟᱹᱣ ᱛᱟᱵᱚᱱᱟ ᱱᱟᱥᱮᱱᱟᱜ᱾ ᱫᱮᱵᱟ ᱥᱮᱵᱟᱭᱟ, ᱚᱱᱟ ᱜᱮᱛᱚ ᱵᱟᱠᱚ ᱵᱟᱲᱟᱭ ᱫᱟᱲᱮᱭᱟᱜ ᱠᱟᱱᱟ᱾ ᱟᱨ ᱢᱟᱨᱟᱝ ᱵᱩᱨᱩ ᱦᱚᱸᱛᱚ ᱵᱟᱹᱱᱩᱜ ᱜᱮᱭᱟ, ᱩᱱᱤ ᱢᱟ ᱥᱚᱨᱚᱜᱽᱯᱩᱨᱤ ᱛᱮ ᱪᱟᱞᱟᱣ ᱟᱠᱟᱱ, ᱚᱠᱚᱭ ᱠᱚ ᱠᱩᱞᱤᱭᱮᱭᱟ ᱥᱮ ᱚᱠᱚᱭ ᱵᱩᱫᱽᱫᱷᱤ ᱫᱤᱥᱟᱹᱭ ᱮᱢᱟ ᱠᱚᱣᱟ? ᱛᱚᱵᱮ ᱢᱟᱨᱟᱝ ᱵᱩᱨᱩ ᱱᱚᱣᱟ ᱫᱷᱟᱹᱨᱛᱤ ᱯᱩᱨᱤ ᱠᱷᱚᱱ ᱥᱚᱨᱚᱜᱽᱯᱩᱨᱤ ᱛᱮ ᱪᱟᱞᱟᱜ ᱢᱟᱲᱟᱝ ᱨᱮ ᱢᱟᱱᱣᱟ ᱠᱚᱭ ᱞᱟᱹᱭ ᱟᱠᱚᱣᱟᱫ ᱠᱚ ᱛᱟᱦᱮᱸ ᱠᱟᱱᱟ ᱡᱮ, ᱢᱟᱱᱣᱟ ᱠᱚ, ᱤᱧ ᱫᱚ ᱟᱭᱢᱟ ᱫᱤᱱ ᱟᱯᱮ ᱥᱟᱶ ᱤᱧ ᱛᱟᱦᱮᱸᱭᱮᱱᱟ, ᱥᱟᱱᱟᱢ ᱞᱮᱠᱟᱱᱟᱜ ᱤᱧ ᱥᱤᱠᱷᱟᱹᱣ ᱵᱟᱲᱟ ᱠᱮᱫ ᱯᱮᱭᱟ, ᱛᱚᱵᱮ ᱤᱧᱟᱹᱜ ᱦᱚᱸᱛᱚ ᱫᱤᱥᱚᱢ ᱢᱮᱱᱟᱜᱼᱟ, ᱤᱧ ᱫᱚ ᱵᱚᱸᱜᱟ ᱫᱤᱥᱚᱢ ᱥᱚᱨᱚᱜᱽᱯᱩᱨ ᱛᱤᱧ ᱪᱟᱞᱟᱜᱼᱟ᱾ ᱩᱱ ᱡᱚᱠᱷᱚᱱ ᱢᱟᱱᱣᱟ ᱠᱚ ᱞᱟᱹᱭ ᱠᱮᱫᱟ, ᱚᱛᱮ ᱢᱟᱨᱟᱝ ᱵᱩᱨᱩ, ᱟᱢ ᱡᱩᱫᱤᱢ ᱵᱟᱹᱜᱤ ᱞᱮᱭᱟ, ᱛᱟᱦᱞᱮ ᱠᱷᱟᱱ ᱚᱠᱚᱭ ᱵᱩᱫᱽᱫᱷᱤ ᱫᱤᱥᱟᱹᱭ ᱮᱢᱟ ᱞᱮᱭᱟ ᱥᱮ ᱚᱠᱚᱭ ᱞᱮ ᱠᱩᱞᱤᱭᱟ ᱡᱟᱦᱟᱱᱟᱜ ᱠᱚ? ᱩᱱ ᱡᱚᱠᱷᱚᱱ ᱢᱟᱨᱟᱝ ᱵᱩᱨᱩ ᱞᱟᱹᱭ ᱠᱮᱫᱟ, ᱢᱟᱱᱣᱟ ᱠᱚ, ᱱᱚᱣᱟ ᱞᱟᱹᱜᱤᱫ ᱛᱮᱫᱚ ᱮᱠᱟᱞ ᱟᱞᱚ ᱯᱮ ᱵᱷᱟᱹᱵᱤᱛᱚᱜᱼᱟ᱾ ᱟᱯᱮᱭᱟᱜ ᱵᱚᱸᱜᱟ ᱵᱩᱨᱩ, ᱵᱚᱨᱱᱚᱱᱟ ᱜᱚᱨᱱᱚᱱᱟ ᱠᱟᱹᱢᱤ ᱠᱚᱫᱚ ᱥᱟᱱᱟᱢᱟᱜ ᱜᱤᱧ ᱫᱚᱦᱚ ᱦᱚᱴᱚ ᱠᱟᱜ ᱠᱟᱱᱟ, ᱯᱟᱸᱡᱟ ᱞᱮᱠᱷᱟᱱ ᱜᱮᱯᱮ ᱧᱟᱢᱟ᱾ ᱛᱚᱧ ᱞᱟᱹᱭ ᱟᱯᱮ ᱠᱟᱱᱟ, ᱡᱚᱠᱷᱚᱱ ᱡᱟᱦᱟᱱᱟᱜ ᱵᱟᱯᱮ ᱵᱩᱡᱽ ᱫᱟᱲᱮᱭᱟᱜᱼᱟ, ᱡᱚᱠᱷᱚᱱ ᱤᱧᱟᱹᱜ ᱞᱟᱹᱠᱛᱤ ᱯᱟᱲᱟᱜᱼᱟ, ᱩᱱᱫᱚᱧ ᱞᱟᱹᱭ ᱫᱚᱦᱚ ᱟᱯᱮ ᱠᱟᱱᱟ, ᱟᱯᱮ ᱫᱚ ᱚᱱᱟ ᱰᱟᱞᱟ ᱨᱮ ᱟᱫᱣᱟ ᱪᱟᱣᱞᱮ ᱦᱮᱨᱢᱮᱫ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱞᱤᱴᱟᱹ ᱥᱩᱠᱨᱤ ᱦᱚᱵᱚᱨ ᱠᱟᱛᱮ ᱟᱨ ᱠᱷᱩᱞᱤ ᱯᱩᱨᱟᱹ ᱥᱤᱯᱤᱧ ᱠᱟᱛᱮ, ᱠᱷᱩᱞᱤ ᱯᱩᱨᱟᱹ ᱢᱮᱱᱛᱮ ᱫᱚ ᱥᱟᱹᱜᱩᱱ ᱴᱷᱤᱞᱤ ᱫᱟᱜ᱾ ᱟᱨ ᱱᱤᱱ ᱫᱟᱨᱟ ᱡᱟᱦᱟᱸ ᱡᱟᱦᱟᱸ ᱴᱷᱟᱶ ᱥᱮ ᱡᱟᱭᱜᱟ ᱠᱚᱨᱮ ᱤᱧ ᱯᱮ ᱧᱮᱞ ᱵᱟᱲᱟ ᱠᱟᱫᱤᱧᱟ, ᱚᱸᱰᱮ ᱪᱟᱞᱟᱣ ᱠᱟᱛᱮ ᱚᱱᱟ ᱰᱟᱞᱟ ᱪᱟᱣᱞᱮ ᱜᱷᱟᱥᱟᱣ ᱛᱩᱞᱩᱡ ᱤᱧ ᱯᱮ ᱦᱚᱦᱚᱣᱟᱹᱧᱟᱹ᱾ ᱡᱚᱠᱷᱚᱱᱤᱧ ᱵᱩᱡᱷᱟᱹᱣᱟ ᱥᱟᱹᱨᱤ ᱥᱟᱹᱨᱤ ᱜᱮ ᱟᱯᱮ ᱴᱷᱮᱱ ᱪᱟᱞᱟᱣ ᱨᱮᱭᱟᱜ ᱚᱠᱛᱚ ᱥᱮᱴᱮᱨ ᱠᱟᱱᱟ, ᱩᱱ ᱡᱚᱠᱷᱚᱱ ᱤᱧ ᱥᱮ ᱟᱞᱮ ᱥᱟᱱᱟᱢ ᱵᱚᱸᱜᱟ ᱵᱩᱨᱩ ᱠᱚ ᱚᱱᱟ ᱥᱚᱨᱚᱜᱽ ᱯᱩᱨᱤ ᱠᱷᱚᱱ ᱱᱚᱣᱟ ᱫᱷᱟᱹᱨᱛᱤ ᱯᱩᱨᱤ ᱛᱮᱞᱮ ᱟᱬᱜᱚ ᱦᱤᱡᱩᱜᱼᱟ ᱟᱨ ᱢᱟᱱᱣᱟ ᱥᱟᱫᱚᱢ ᱨᱮ ᱪᱟᱯᱟᱲ ᱠᱟᱛᱮ ᱟᱯᱮ ᱥᱟᱶ ᱞᱮ ᱧᱟᱯᱟᱢ ᱨᱚᱯᱚᱲᱟ᱾ ᱟᱫᱚ ᱠᱷᱟᱱ ᱩᱱᱠᱩ ᱢᱟᱱᱣᱟ ᱠᱚᱫᱚ ᱚᱱᱮ ᱡᱮ ᱢᱟᱨᱟᱝ ᱵᱩᱨᱩ ᱞᱟᱹᱭ ᱫᱚᱦᱚ ᱢᱟᱨᱮ ᱠᱟᱛᱷᱟ ᱞᱮᱠᱟᱛᱮ 10 ᱥᱮᱨᱢᱟ, 12 ᱥᱮᱨᱢᱟ ᱟᱠᱚᱣᱟᱜ ᱡᱟᱹᱛᱤ ᱡᱤᱣᱤ ᱢᱟᱱᱟᱣ ᱢᱟᱯᱱᱟ ᱥᱮᱬᱟ ᱞᱟᱹᱜᱤᱫ ᱛᱮ ᱦᱩᱰᱤᱧ ᱠᱚ, ᱦᱟᱯᱲᱟᱢ ᱠᱚ, ᱥᱟᱱᱟᱢ ᱦᱚᱲ ᱜᱮ ᱵᱟᱧᱪᱟᱜ ᱠᱷᱟᱹᱛᱤᱨ ᱟᱨ ᱵᱚᱸᱜᱟ ᱵᱩᱨᱩ ᱪᱮᱛᱟᱱ ᱥᱮᱵᱟ ᱥᱟᱨᱦᱟᱣ ᱩᱫᱩᱜ ᱞᱟᱹᱜᱤᱫ ᱛᱮ ᱚᱱᱮ ᱚᱱᱟ ᱠᱚ ᱥᱟᱢᱟᱱ ᱟᱛᱮ ᱪᱮᱫ ᱠᱚ ᱡᱟᱦᱟᱸᱭ ᱞᱟᱹᱭ ᱠᱮᱫ ᱫᱚ ᱰᱟᱞᱟ ᱪᱟᱣᱞᱮ, ᱵᱟᱭᱫᱟ ᱢᱮᱨᱚᱢ, ᱞᱤᱴᱟᱹ ᱥᱩᱠᱨᱤ ᱟᱨ ᱠᱷᱩᱞᱤ ᱯᱟᱹᱣᱨᱟᱹ᱾ ᱟᱨ ᱱᱚᱜᱼᱚᱭ ᱡᱮ ᱫᱷᱟᱹᱨᱛᱤ ᱨᱮᱠᱚ ᱡᱟᱱᱟᱢ ᱟᱠᱟᱱ ᱥᱮ ᱫᱷᱟᱹᱨᱛᱤ ᱨᱮ ᱡᱟᱱᱟᱢ ᱨᱮᱭᱟᱜ ᱫᱟᱣ ᱠᱚ ᱧᱟᱢ ᱟᱠᱟᱫ ᱫᱚ, ᱚᱱᱟ ᱫᱷᱟᱹᱨᱛᱤ ᱨᱮᱱᱟᱜ ᱫᱟᱣ ᱠᱷᱚᱱ ᱟᱠᱚᱣᱟᱜ ᱚᱱᱟ ᱡᱤᱣᱤ ᱚᱣᱟᱨ ᱠᱟᱛᱮ ᱛᱚᱨᱟᱣ ᱫᱚᱦᱚ ᱨᱮ ᱩᱨᱩᱢ ᱞᱟᱹᱜᱤᱫ ᱛᱮ ᱥᱤᱫᱽᱫᱷᱚ ᱥᱚᱛᱭᱚ ᱥᱚᱛ ᱛᱮ ᱟᱠᱚᱣᱟᱜ ᱫᱤᱞ ᱫᱟᱲᱮ ᱥᱚᱦᱚᱫ ᱛᱮ ᱢᱤᱫ ᱢᱚᱱᱮ ᱢᱤᱫ ᱡᱤᱣᱤ ᱥᱩᱢᱡᱩᱢ ᱠᱟᱛᱮ ᱢᱚᱱᱮ ᱢᱩᱨᱩᱠ ᱠᱟᱛᱮ ᱵᱚᱸᱜᱟ ᱵᱩᱨᱩ ᱫᱮᱵᱟ ᱥᱮᱵᱟ ᱥᱮᱬᱟ ᱞᱟᱹᱜᱤᱫ ᱢᱟᱱᱮ ᱟᱭᱢᱟ ᱡᱚᱠᱷᱚᱱ ᱟᱭᱢᱟ ᱜᱚᱴᱟᱝ ᱴᱷᱟᱶ ᱨᱮ ᱥᱮ ᱟᱭᱢᱟ ᱜᱚᱴᱟᱝ ᱫᱟᱨᱮ ᱵᱩᱴᱟᱹ ᱞᱟᱛᱟᱨ ᱨᱮ ᱱᱮᱭᱟᱢ ᱫᱷᱚᱨᱚᱢ ᱠᱟᱛᱮ ᱢᱟᱨᱟᱝ ᱵᱩᱨᱩ ᱧᱩᱢ ᱠᱟᱛᱮ ᱠᱚ ᱨᱟᱜ ᱦᱚᱢᱚᱨ ᱞᱮᱫᱟ, ᱚᱱᱟ ᱰᱟᱞᱟ ᱪᱟᱞᱮ ᱫᱷᱟᱥᱟ ᱛᱩᱞᱩᱡ᱾ ᱚᱱᱠᱟ ᱞᱮᱠᱟᱛᱮ ᱩᱱᱠᱩ ᱢᱟᱱᱣᱟ ᱠᱚᱫᱚ ᱯᱩᱭᱞᱟᱹ ᱠᱚ ᱥᱮᱴᱮᱨ ᱞᱮᱱᱟ ᱦᱮᱸ ᱪᱚᱝ ᱵᱟᱝ ᱪᱚᱝ ᱧᱩᱛᱩᱢᱟᱱ ᱵᱚᱸᱜᱟ ᱴᱷᱮᱱ᱾ ᱚᱸᱰᱮ ᱪᱟᱞᱟᱣ ᱠᱟᱛᱮ ᱚᱱᱟ ᱰᱟᱞᱟ ᱪᱟᱞᱮ ᱫᱷᱟᱥᱟᱣ ᱛᱩᱞᱩᱡ ᱠᱩᱞᱤ ᱞᱮᱫᱮᱭᱟ ᱠᱚ, ᱢᱮᱛᱟ ᱫᱮ ᱠᱚ, "ᱮ ᱦᱳ, ᱟᱢ ᱨᱮᱭᱟᱜ ᱵᱚᱸᱜᱟ ᱵᱩᱨᱩ ᱵᱚᱨᱱᱚᱱᱟ ᱜᱚᱨᱱᱚᱱ ᱨᱮᱭᱟᱜ ᱵᱤᱪᱟᱹᱨᱮᱢ ᱵᱷᱟᱜᱟᱣ ᱠᱟᱛᱮ ᱞᱮᱭᱟ, ᱢᱮᱱᱫᱚ ᱪᱮᱫ ᱞᱮᱠᱟ ᱠᱟᱛᱮ ᱞᱮ ᱵᱚᱸᱜᱟ ᱵᱩᱨᱩᱜᱼᱟ, ᱚᱱᱟ ᱠᱚ ᱠᱟᱹᱴᱤᱡ ᱠᱟᱛᱷᱟ ᱠᱚᱢ ᱞᱟᱹᱭ ᱫᱟᱲᱮᱭᱟᱞᱮᱭᱟ?" ᱢᱮᱱᱠᱷᱟᱱ ᱩᱱᱤᱭᱟᱜ ᱢᱚᱪᱟ ᱠᱷᱚᱱ ᱦᱮᱸ ᱪᱚᱝ ᱵᱟᱝ ᱪᱚᱝ ᱠᱟᱛᱷᱟ ᱩᱰᱩᱠ ᱮᱱᱟ᱾ ᱢᱮᱱ ᱠᱮᱫᱟ, "ᱚᱠᱚᱭ ᱠᱚᱲᱟ ᱪᱚ, ᱱᱚᱝᱠᱟ ᱠᱟᱱ ᱪᱚᱝ, ᱦᱮᱸ ᱠᱟᱱ ᱪᱚᱝ, ᱵᱟᱝ ᱠᱟᱱ ᱪᱚᱝ᱾" ᱚᱱᱟ ᱦᱮᱸ ᱪᱚᱝ ᱵᱟᱝ ᱪᱚᱝ ᱠᱟᱛᱷᱟᱭ ᱞᱟᱹᱭᱟᱫ ᱠᱚᱣᱟ, ᱠᱟᱛᱷᱟ ᱫᱚ ᱵᱟᱝ ᱜᱚᱴᱟ ᱞᱮᱱᱟ ᱥᱮ ᱵᱤᱪᱟᱹᱨ ᱫᱚ ᱵᱟᱝ ᱵᱷᱟᱜᱟᱣ ᱞᱮᱱ ᱛᱟᱠᱚᱣᱟ᱾ ᱟᱫᱚ ᱵᱟᱝ ᱵᱷᱟᱜᱟᱣ ᱞᱮᱱᱠᱷᱟᱱ ᱩᱱᱠᱩ ᱢᱟᱱᱣᱟ ᱠᱚᱫᱚ ᱟᱨᱦᱚᱸ ᱚᱸᱰᱮ ᱠᱷᱚᱱ ᱛᱟᱲᱟᱢ ᱠᱚ ᱮᱛᱚᱦᱚᱵ ᱠᱮᱫᱟ᱾ ᱚᱱᱟ ᱠᱚ ᱥᱟᱢᱟᱱ ᱟᱛᱮ ᱪᱟᱞᱟᱜ ᱪᱟᱞᱟᱜ ᱛᱮ ᱧᱟᱢ ᱠᱮᱫᱟ ᱠᱚ ᱢᱤᱫᱴᱟᱝ ᱟᱛᱱᱟᱜ ᱫᱟᱨᱮ ᱵᱩᱴᱟᱹ᱾ ᱟᱨ ᱚᱱᱟ ᱟᱛᱱᱟᱜ ᱫᱟᱨᱮ ᱵᱩᱴᱟᱹ ᱞᱟᱛᱟᱨ ᱨᱮ ᱪᱟᱞᱟᱣ ᱠᱟᱛᱮ ᱚᱱᱠᱟ ᱜᱮ ᱚᱱᱟ ᱰᱟᱞᱟ ᱪᱟᱞᱮ ᱫᱷᱟᱥᱟᱣ ᱛᱩᱞᱩᱡ 10 ᱥᱮᱨᱢᱟ, 12 ᱥᱮᱨᱢᱟ ᱟᱪᱟᱨ ᱞᱮᱫᱟ ᱠᱚ, ᱵᱤᱪᱟᱹᱨ ᱠᱮᱫᱟ ᱠᱚ᱾ ᱢᱮᱱᱠᱷᱟᱱ ᱚᱸᱰᱮ ᱦᱚᱸ ᱥᱟᱹᱨᱤ ᱵᱤᱪᱟᱹᱨ ᱫᱚ ᱵᱟᱝ ᱠᱚ ᱧᱟᱢ ᱞᱮᱫᱟ᱾ ᱚᱱᱟ ᱟᱛᱱᱟᱜ ᱫᱟᱨᱮ ᱵᱩᱴᱟᱹ ᱨᱮᱫᱚ ᱥᱟᱱᱟᱢᱟᱜ ᱜᱮ ᱞᱟᱵᱟᱲ ᱠᱷᱟᱵᱟᱲ ᱮᱱ ᱛᱟᱠᱚᱣᱟ ᱥᱮ ᱮᱲᱮᱭᱮᱱ ᱛᱟᱠᱚᱣᱟ᱾ ᱵᱟᱝ ᱜᱚᱴᱟ ᱩᱛᱟᱹᱨ ᱞᱮᱱᱟ ᱥᱮ ᱵᱤᱪᱟᱹᱨ ᱫᱚ ᱵᱟᱝ ᱵᱷᱟᱜᱟᱣ ᱞᱮᱱ ᱛᱟᱠᱚᱣᱟ᱾ ᱚᱱᱮ ᱡᱮ ᱠᱟᱛᱷᱟ ᱠᱚ ᱞᱟᱵᱟᱲ ᱠᱷᱟᱵᱟᱲ ᱮᱱ ᱛᱟᱠᱚ, ᱠᱟᱹᱢᱤ ᱠᱚ ᱵᱟᱝ ᱡᱩᱛ ᱞᱮᱱ, ᱚᱱᱟ ᱦᱚᱛᱮᱡ ᱛᱮ ᱱᱚᱣᱟ ᱫᱚ ᱞᱟᱵᱟᱲ ᱟᱛᱱᱟᱜ ᱥᱮ ᱮᱲᱮ ᱟᱛᱱᱟᱜ ᱢᱮᱱᱛᱮ ᱠᱚ ᱧᱩᱢ ᱦᱟᱞᱟᱝ ᱠᱟᱫᱟ᱾ ᱟᱫᱚ ᱠᱷᱟᱱ ᱵᱟᱝ ᱜᱚᱴᱟ ᱞᱮᱱᱠᱷᱟᱱ ᱩᱱᱠᱩ ᱢᱟᱱᱣᱟ ᱠᱚᱫᱚ ᱚᱸᱰᱮ ᱠᱷᱚᱱ ᱟᱨᱦᱚᱸ ᱛᱟᱲᱟᱢ ᱠᱚ ᱮᱛᱚᱦᱚᱵ ᱠᱮᱫᱟ᱾ ᱛᱟᱲᱟᱢ ᱛᱟᱲᱟᱢ ᱛᱮ ᱧᱟᱢ ᱠᱮᱫᱟ ᱠᱚ ᱢᱤᱫᱴᱟᱝ ᱛᱮᱨᱮᱞ ᱫᱟᱨᱮ᱾ ᱟᱨ ᱚᱱᱟ ᱛᱮᱨᱮᱞ ᱫᱟᱨᱮ ᱵᱩᱴᱟᱹ ᱞᱟᱛᱟᱨ ᱨᱮ ᱪᱟᱞᱟᱣ ᱠᱟᱛᱮ ᱚᱱᱠᱟ ᱜᱮ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱢᱮᱱᱠᱷᱟᱱ ᱚᱸᱰᱮ ᱦᱚᱸ ᱥᱟᱹᱨᱤ ᱵᱤᱪᱟᱹᱨ ᱫᱚ ᱵᱟᱝ ᱠᱚ ᱧᱟᱢ ᱞᱮᱫᱟ, ᱥᱚᱲᱮ ᱵᱤᱪᱟᱹᱨ ᱫᱚ ᱵᱟᱝ ᱵᱷᱟᱜᱟᱣ ᱞᱮᱱ ᱛᱟᱠᱚᱣᱟ᱾ ᱚᱱᱟ ᱛᱮᱨᱮᱞ ᱫᱟᱨᱮ ᱵᱩᱴᱟᱹ ᱨᱮᱫᱚ ᱪᱮᱠᱟᱭᱮᱱᱟ? ᱚᱸᱰᱮ ᱫᱚ ᱥᱟᱱᱟᱢᱟᱜ ᱜᱮ ᱞᱮᱯᱮᱡ ᱛᱷᱮᱯᱮᱡᱚᱜ ᱠᱟᱱ ᱛᱟᱠᱚᱣᱟ, ᱢᱮᱱᱫᱚ ᱵᱟᱝ ᱠᱮᱴᱮᱡᱚᱜ ᱠᱟᱱᱟ, ᱵᱤᱪᱟᱹᱨ ᱫᱚ ᱵᱟᱝ ᱵᱷᱟᱜᱟᱜ ᱠᱟᱱᱟ, ᱪᱮᱫ ᱜᱮ ᱵᱟᱠᱚ ᱯᱟᱸᱡᱟ ᱧᱟᱢ ᱫᱟᱲᱮᱭᱟᱜ ᱠᱟᱱᱟ᱾ ᱚᱱᱮ ᱡᱮ ᱠᱟᱛᱷᱟ ᱠᱚ ᱥᱮ ᱠᱟᱹᱢᱤ ᱠᱚ ᱞᱮᱯᱮᱡ ᱛᱷᱮᱯᱮᱡ ᱮᱱ, ᱚᱱᱟ ᱦᱚᱛᱮᱡ ᱛᱮ ᱱᱚᱣᱟ ᱫᱚ ᱞᱮᱯᱮᱡ ᱛᱤᱨᱤᱞ ᱢᱮᱱᱛᱮ ᱠᱚ ᱧᱩᱢ ᱦᱟᱞᱟᱝ ᱠᱟᱫᱟ᱾ ᱱᱤᱛ ᱦᱚᱸ ᱟᱵᱚ ᱫᱚ ᱞᱮᱯᱮᱡ ᱛᱤᱨᱤᱞ ᱵᱚᱱ ᱧᱩᱢ ᱜᱚᱫ ᱜᱮᱭᱟ᱾ ᱟᱫᱚ ᱠᱷᱟᱱ ᱩᱱᱠᱩ ᱢᱟᱱᱣᱟ ᱠᱚ ᱵᱤᱪᱟᱹᱨ ᱟᱪᱟᱨ ᱛᱮᱠᱚ ᱞᱟᱸᱜᱟ ᱛᱷᱟᱠᱟᱣ ᱪᱟᱵᱟᱜ ᱠᱟᱱ ᱨᱮᱦᱚᱸ ᱛᱟᱲᱟᱢ ᱟᱠᱟᱫ ᱛᱮᱜᱮ ᱢᱮᱱᱟᱜ ᱠᱚᱣᱟ᱾ ᱚᱸᱰᱮ ᱠᱷᱚᱱ ᱠᱚ ᱪᱟᱞᱟᱣ ᱮᱱᱟ, ᱩᱱᱠᱩ ᱢᱟᱱᱣᱟ ᱠᱚᱫᱚ ᱧᱟᱢ ᱠᱮᱫᱟ ᱠᱚ ᱢᱤᱫᱴᱟᱝ ᱵᱟᱲᱮ ᱫᱟᱨᱮ᱾ ᱟᱨ ᱚᱱᱟ ᱵᱟᱲᱮ ᱫᱟᱨᱮ ᱵᱩᱴᱟᱹ ᱞᱟᱛᱟᱨ ᱨᱮ ᱪᱟᱞᱟᱣ ᱠᱟᱛᱮ ᱚᱱᱠᱟ ᱜᱮ ᱢᱟᱨᱟᱝ ᱵᱩᱨᱩ ᱧᱩᱢ ᱠᱟᱛᱮ 10 ᱥᱮᱨᱢᱟ, 12 ᱥᱮᱨᱢᱟ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱰᱟᱞᱟ ᱪᱟᱞᱮ ᱫᱷᱟᱥᱟᱣ ᱛᱩᱞᱩᱡ᱾ ᱢᱮᱱᱠᱷᱟᱱ ᱱᱚᱰᱮ ᱦᱚᱸ ᱠᱟᱛᱷᱟ ᱫᱚ ᱵᱟᱝ ᱜᱚᱴᱟ ᱞᱮᱱ ᱛᱟᱠᱚᱣᱟ᱾ ᱱᱚᱰᱮ ᱫᱚ ᱪᱤᱠᱟᱹᱭᱮᱱ ᱛᱟᱠᱚᱣᱟ? ᱱᱚᱰᱮ ᱫᱚ ᱥᱟᱱᱟᱢ ᱠᱟᱛᱷᱟ ᱜᱮ ᱠᱷᱩᱨᱪᱤ ᱯᱮᱴᱮᱨ ᱨᱩᱣᱟᱹᱲᱚᱜ ᱠᱟᱱᱟ᱾ ᱡᱟᱦᱟᱸ ᱠᱚ ᱨᱚᱲᱮᱫ ᱚᱱᱟ ᱜᱮ ᱥᱚᱡᱷᱮ ᱨᱮ ᱠᱷᱩᱵ ᱪᱤᱯᱮᱴᱮᱨᱚᱜ ᱠᱟᱱᱟ, ᱢᱮᱱᱫᱚ ᱵᱟᱝ ᱥᱚᱡᱷᱮᱜ ᱠᱟᱱᱟ, ᱥᱮ ᱠᱟᱛᱷᱟ ᱫᱚ ᱵᱟᱝ ᱜᱚᱴᱟᱜ ᱠᱟᱱᱟ, ᱵᱤᱪᱟᱹᱨ ᱫᱚ ᱵᱟᱝ ᱵᱷᱟᱜᱟᱜ ᱠᱟᱱ ᱛᱟᱠᱚᱣᱟ᱾ ᱱᱚᱝᱠᱟ ᱠᱟᱛᱮ ᱩᱱᱠᱩ ᱢᱟᱱᱣᱟ ᱠᱚᱫᱚ ᱟᱭᱢᱟ ᱜᱚᱴᱟᱝ ᱫᱟᱨᱮ ᱵᱩᱴᱟᱹ ᱞᱟᱛᱟᱨ ᱠᱚ ᱟᱪᱟᱨ ᱵᱤᱪᱟᱹᱨ ᱞᱮᱫᱟ, ᱦᱤᱨᱞᱚᱢ ᱛᱟᱞᱮ, ᱦᱚᱲ ᱦᱮᱥᱟᱜ, ᱱᱚᱝᱠᱟ ᱟᱭᱢᱟ ᱫᱟᱨᱮ ᱵᱩᱴᱟᱹ ᱠᱚᱨᱮ, ᱢᱮᱱᱠᱷᱟᱱ ᱵᱤᱪᱟᱹᱨ ᱫᱚ ᱚᱠᱟ ᱨᱮᱜᱮ ᱵᱟᱝ ᱵᱷᱟᱜᱟᱜ ᱠᱟᱱ ᱛᱟᱠᱚᱣᱟ, ᱛᱟᱲᱟᱢ ᱟᱠᱟᱭ ᱛᱮᱜᱮ ᱢᱮᱱᱟᱜ ᱠᱚᱣᱟ᱾ ᱛᱚᱵᱮ ᱞᱟᱹᱭ ᱠᱚ ᱚᱱᱟ ᱦᱚᱨᱮ ᱦᱮᱥᱟᱜ ᱫᱚ ᱦᱚᱨᱮ ᱩᱫᱩᱜ ᱟᱫ ᱠᱚ ᱛᱟᱦᱮᱸ ᱠᱟᱱᱟ᱾ ᱦᱮᱥᱟᱜ ᱫᱟᱨᱮ ᱫᱚ ᱦᱚᱨᱮ ᱩᱫᱩᱜ ᱟᱫ ᱠᱚ ᱛᱟᱦᱮᱸ ᱠᱟᱱᱟ ᱡᱮ ᱱᱚᱣᱟ ᱦᱚᱨ ᱛᱮᱢ ᱪᱟᱞᱟᱣ ᱞᱮᱱᱠᱷᱟᱱ ᱴᱷᱤᱠ ᱡᱟᱭᱜᱟ ᱨᱮᱯᱮ ᱥᱮᱴᱮᱨᱚᱜᱼᱟ᱾ ᱚᱱᱮ ᱡᱮ ᱩᱱᱤ ᱫᱚ ᱦᱚᱨᱮ ᱩᱫᱩᱜ ᱟᱫ ᱠᱚ ᱛᱟᱦᱮᱸ, ᱚᱱᱟ ᱦᱚᱛᱮᱡ ᱱᱚᱣᱟ ᱫᱚ ᱦᱚᱨᱮ ᱦᱮᱥᱟᱜ ᱢᱮᱱᱛᱮ ᱠᱚ ᱧᱩᱢ ᱦᱟᱞᱟᱝ ᱠᱟᱫᱟ᱾ ᱟᱫᱚ ᱠᱷᱟᱱ ᱩᱱᱠᱩ ᱢᱟᱱᱣᱟ ᱠᱚᱫᱚ ᱚᱱᱟ ᱦᱚᱨᱮ ᱦᱮᱥᱟᱜ ᱫᱟᱨᱮ ᱩᱫᱩᱜ ᱰᱟᱦᱟᱨ ᱛᱮᱜᱮ ᱚᱱᱟ ᱰᱟᱞᱟ ᱪᱟᱣᱞᱮ ᱦᱮᱨᱢᱮᱫ ᱠᱟᱛᱮ, ᱵᱟᱭᱫᱟ ᱢᱮᱨᱚᱢ ᱛᱤᱭᱳᱜ ᱠᱟᱛᱮ, ᱞᱤᱴᱟᱹ ᱥᱩᱠᱨᱤ ᱦᱚᱵᱚᱨ ᱠᱟᱛᱮ ᱟᱨ ᱠᱩᱞᱦᱤ ᱯᱩᱞᱦᱤ ᱥᱮᱯᱮᱧ ᱠᱟᱛᱮ ᱛᱟᱲᱟᱢ ᱠᱚ ᱮᱛᱚᱦᱚᱵ ᱠᱮᱫᱟ᱾ ᱦᱟᱭ ᱨᱮ ᱜᱚ ᱭᱟ ᱯᱩᱧ ᱜᱚ, ᱦᱟᱭ ᱨᱮ ᱜᱚ ᱵᱟᱲᱮ ᱜᱚ, ᱦᱟᱭ ᱨᱮ ᱜᱚ ᱱᱟ ᱯᱩᱧ ᱜᱚ, ᱦᱟᱭ ᱨᱮ ᱜᱚ ᱵᱟᱲᱮ ᱜᱚ, ᱭᱟ ᱪᱟᱨᱟ ᱯᱮ ᱵᱤᱪᱟᱹᱨᱟ ᱯᱮ, ᱜᱟᱯᱟ ᱥᱟᱲᱟ ᱫᱤᱥᱚᱢ ᱫᱚ ᱵᱩᱜᱤ ᱥᱮ ᱡᱩᱫᱟᱹ᱾ ᱠᱟᱯᱟᱥᱟᱲ ᱫᱤᱭᱟᱹᱲᱟ ᱵᱟᱹᱛᱤ ᱪᱮᱫ ᱞᱮᱠᱟ ᱜᱚᱴᱟ ᱫᱤᱥᱚᱢ ᱡᱩᱞᱩᱜ ᱞᱮᱱᱠᱷᱟᱱ ᱥᱟᱹᱜᱩᱱ ᱧᱟᱢᱚᱜᱼᱟ, ᱚᱱᱠᱟ ᱜᱮ ᱟᱪᱟᱨ ᱵᱤᱪᱟᱹᱨ ᱥᱟᱹᱜᱩᱱ ᱠᱚ ᱧᱟᱢ ᱞᱮᱫ ᱛᱮ ᱱᱚᱣᱟ ᱫᱚ ᱠᱟᱯᱟᱥᱟᱲ ᱫᱤᱥᱚᱢ ᱢᱮᱱᱛᱮ ᱠᱚ ᱧᱩᱢ ᱦᱟᱞᱟᱝ ᱞᱮᱫᱟ᱾ ᱟᱫᱚ ᱚᱱᱟ ᱠᱚ ᱞᱟᱹᱭ ᱠᱮᱫ ᱨᱮᱦᱚᱸ ᱜᱚᱜᱚ ᱛᱟᱠᱚ ᱢᱚᱱᱮ ᱨᱮᱫᱚ ᱢᱮᱱᱠᱷᱟᱱ ᱯᱟᱹᱛᱭᱟᱹᱣ ᱫᱚ ᱵᱟᱝ ᱦᱮᱡ ᱟᱠᱟᱱᱟ᱾ ᱢᱮᱱ ᱫᱚᱠᱚ, ᱟᱯᱮ ᱫᱚ ᱟᱯᱮ ᱠᱟᱛᱷᱟ ᱫᱚ ᱟᱞᱮ ᱫᱚ ᱵᱟᱞᱮ ᱯᱟᱹᱛᱭᱟᱹᱣᱟ, ᱱᱤᱛᱚᱜ ᱫᱚ ᱟᱯᱮᱭᱟᱜ ᱟᱪᱟᱨ ᱵᱤᱪᱟᱹᱨ ᱟᱞᱮ ᱞᱮ ᱵᱤᱪᱟᱹᱨ ᱛᱟᱯᱮᱭᱟ, ᱥᱟᱹᱨᱤ ᱥᱮ ᱱᱟᱥᱮ ᱞᱮ ᱵᱤᱪᱟᱹᱨ ᱠᱟᱫᱟ᱾ ᱟᱫᱚ ᱜᱚᱜᱚ ᱛᱟᱠᱚ ᱫᱚ ᱩᱱᱠᱩ ᱵᱟᱵᱟ ᱛᱟᱠᱚ ᱵᱤᱰᱟᱹᱣ ᱠᱚᱣᱟ ᱦᱟᱸᱜ, ᱥᱟᱹᱨᱤ ᱮᱲᱮ ᱪᱮᱫ ᱞᱮᱠᱟ ᱠᱚ ᱵᱤᱪᱟᱹᱨ ᱠᱟᱫ ᱛᱟᱠᱚᱣᱟ, ᱢᱚᱪᱟ ᱠᱟᱛᱷᱟ ᱵᱟᱝ ᱠᱚ ᱯᱟᱹᱛᱭᱟᱹᱜ ᱠᱟᱱᱟ᱾ ᱛᱚ ᱪᱮᱫ ᱠᱚ ᱞᱟᱹᱭ ᱫᱟ ᱜᱚᱜᱚ ᱛᱟᱠᱚ? ᱢᱮᱱ ᱫᱟᱠᱚ, ᱟᱯᱮᱭᱟᱜ ᱵᱤᱪᱟᱹᱨ ᱛᱟᱯᱮ ᱨᱮ ᱪᱮᱫ ᱞᱮᱠᱟ ᱠᱟᱛᱮ? ᱡᱮ ᱢᱮᱱ ᱫᱟᱠᱚ ᱢᱤᱫᱴᱟᱝ ᱫᱷᱚᱨᱚᱢ ᱥᱟᱨ ᱥᱮ ᱥᱟᱹᱨᱤ ᱥᱟᱨ ᱵᱚᱱ ᱛᱮᱨᱮᱝᱟ᱾ ᱟᱨ ᱚᱠᱟ ᱨᱮᱵᱚᱱ ᱛᱮᱨᱮᱝᱟ? ᱚᱱᱮ ᱡᱮ ᱥᱚᱨᱚᱜᱽ ᱯᱩᱨᱤ ᱨᱮ ᱪᱮᱫ ᱞᱮᱠᱟ ᱫᱩᱨᱜᱟᱹ ᱯᱩᱠᱷᱩᱨᱤ ᱟᱨ ᱵᱟᱦᱟᱜᱚᱲ ᱵᱟᱸᱫᱮᱲᱟ ᱧᱩᱛᱩᱢ ᱵᱟᱸᱫᱮᱲᱟ ᱛᱟᱦᱮᱸ ᱠᱟᱱᱟ, ᱱᱚᱣᱟ ᱫᱷᱟᱹᱨᱛᱤ ᱯᱩᱨᱤ ᱨᱮᱦᱚᱸ ᱚᱱᱠᱟ ᱜᱮ ᱛᱩᱲᱤᱜᱚᱲ ᱯᱩᱠᱷᱨᱤ ᱟᱨ ᱵᱟᱦᱟᱜᱚᱲ ᱵᱟᱸᱫᱮᱲᱟ ᱧᱩᱛᱩᱢᱟᱱ ᱵᱟᱸᱫᱮᱲᱟᱭ ᱛᱟᱦᱮᱸ ᱠᱟᱱᱟ᱾ ᱛᱚ ᱞᱟᱹᱭ ᱫᱟᱠᱚ, ᱱᱚᱣᱟ ᱵᱟᱸᱫᱮᱲᱟ ᱱᱚᱣᱟ ᱥᱟᱹᱲᱤ ᱠᱷᱚᱱ ᱢᱤᱫᱴᱟᱝ ᱥᱟᱹᱨᱤ ᱥᱟᱨ ᱵᱚᱱ ᱛᱮᱨᱮᱝᱟ, ᱫᱷᱚᱨᱚᱢ ᱥᱟᱨ, ᱵᱟᱸᱫᱮᱲᱟ ᱦᱟᱥᱟ, ᱟᱨ ᱟᱞᱮ ᱫᱚ ᱛᱩᱲᱤᱜᱚᱲ ᱯᱩᱠᱷᱩᱨᱤ ᱵᱟᱦᱟᱜᱚᱲ ᱵᱟᱸᱫᱮᱲᱟᱭ, ᱛᱩᱲᱤᱜᱚᱲ ᱯᱩᱠᱷᱩᱨᱤ ᱵᱟᱦᱟᱜᱚᱲ ᱵᱟᱸᱫᱮᱲᱟᱭ, ᱦᱟᱭ ᱨᱮ ᱦᱟᱭ, ᱡᱟᱸᱜᱟ ᱦᱚᱸ ᱵᱟᱝ ᱞᱚᱦᱚᱫ ᱞᱮᱱ, ᱦᱟᱭ ᱨᱮ ᱦᱟᱭ, ᱭᱟᱨ ᱫᱟᱜ ᱦᱚᱸ ᱵᱟᱝ ᱞᱚᱦᱚᱫ ᱞᱮᱱ, ᱯᱚᱭᱨᱟᱱᱤ ᱥᱟᱠᱟᱢ ᱫᱚ ᱦᱟᱭ ᱨᱟᱪᱟ ᱠᱮ ᱨᱳᱡ᱾ ᱢᱤᱫᱴᱟᱝ ᱜᱚᱜᱚ ᱛᱟᱠᱚ ᱦᱚᱸ ᱵᱟᱝ ᱠᱚ ᱰᱩᱵᱩᱡ ᱞᱮᱱᱟ, ᱥᱟᱱᱟᱢ ᱠᱚ ᱛᱟᱲᱟᱢ ᱛᱟᱵ ᱮᱱᱟ᱾ ᱟᱫᱚ ᱚᱱᱮ ᱡᱮ ᱛᱟᱲᱟᱢ ᱛᱟᱲᱟᱢ ᱛᱮ ᱛᱟᱦᱞᱮ ᱠᱚ ᱢᱮᱱᱫᱟ, ᱟᱯᱩᱧ ᱛᱟᱠᱚ ᱵᱟᱨᱮᱧ ᱛᱟᱠᱚ ᱫᱚ ᱟᱹᱰᱤ ᱵᱷᱟᱹᱜᱤ ᱠᱚ ᱵᱤᱪᱟᱹᱨ ᱠᱟᱫᱟ, ᱚᱱᱟᱛᱮ ᱢᱤᱫ ᱦᱚᱲ ᱵᱟᱵᱚᱱ ᱰᱩᱵᱩᱡ ᱞᱮᱱᱟ᱾ ᱟᱫᱚ ᱚᱱᱟ ᱟᱹᱰᱤ ᱨᱟᱹᱥᱠᱟᱹ ᱠᱚ ᱟᱴᱠᱟᱨ ᱠᱮᱫᱟ᱾ ᱟᱨ ᱚᱸᱰᱮ ᱠᱩᱥᱤ ᱨᱟᱹᱥᱠᱟᱹ ᱛᱮ ᱵᱟᱸᱫᱮ ᱦᱟᱱᱟ ᱥᱮᱫ ᱨᱮ ᱢᱤᱫᱴᱟᱝ ᱱᱟᱹᱭ ᱠᱚ ᱞᱮᱧ ᱠᱚᱧ ᱥᱚᱡᱷᱮ ᱟᱯᱮ ᱱᱩᱭ ᱫᱚ ᱱᱤ ᱵᱟᱨᱭᱟ ᱵᱷᱤᱰᱤᱭᱳ ᱪᱟᱞᱟᱣ᱾ ᱟᱫᱚ ᱚᱱᱟ ᱠᱩᱥᱤ ᱨᱟᱹᱥᱠᱟᱹ ᱛᱮ ᱢᱟᱱᱮ ᱤᱱᱟᱹᱜ ᱜᱟᱱ ᱵᱷᱤᱰᱤᱭᱳ ᱟᱲᱟᱜ ᱛᱮ ᱛᱤᱱᱟᱹᱜ ᱡᱚᱢᱟᱭ ᱞᱟᱹᱭ ᱢᱮᱥᱮ? ᱛᱤᱱᱟᱹᱜ ᱜᱟᱱ? 5G ᱨᱮ ᱵᱟᱝ᱾ ᱟᱫᱚ ᱩᱱ ᱠᱷᱚᱱ ᱠᱚ ᱞᱟᱹᱭ ᱪᱮᱛᱟ, ᱛᱮᱞᱦᱮᱡ ᱫᱟᱨᱮ ᱫᱚ ᱱᱮᱛᱟᱨ ᱫᱚ ᱠᱷᱮᱲᱮ ᱠᱷᱮᱲᱮ ᱠᱟᱱᱟ, ᱟᱨ ᱥᱮᱫᱟᱭ ᱫᱚ ᱟᱹᱰᱤ ᱞᱮᱸᱡᱮᱨ ᱜᱮ ᱛᱟᱦᱮᱸ ᱠᱟᱱᱟ, ᱥᱚᱡᱷᱮ ᱜᱮ᱾ ᱛᱚ ᱡᱟᱦᱟᱸᱭ ᱠᱚᱣᱟᱜ ᱢᱟᱱᱮ 5G ᱵᱟᱝ ᱧᱟᱢ ᱟᱨᱛᱟ ᱦᱚᱸ ᱵᱟᱝ ᱵᱚᱞᱚ ᱞᱮᱱᱟ, ᱡᱟᱸᱜᱟ ᱢᱟ ᱵᱟᱝ ᱜᱮ ᱰᱩᱵᱟᱹ ᱦᱟᱱᱛᱮ ᱧᱟᱢᱮ ᱨᱮᱦᱚᱸᱭ ᱵᱟᱝ ᱪᱟᱞᱟᱜ ᱠᱟᱱᱟ, ᱥᱯᱤᱰ ᱠᱚ ᱵᱟᱹᱱᱩᱜᱼᱟ᱾ ᱟᱨ ᱟᱫᱚᱢ ᱠᱚ ᱟᱨᱛᱟ ᱫᱚ ᱞᱚᱦᱚᱫ ᱮᱱ ᱛᱟᱠᱚᱣᱟ᱾ ᱛᱚ ᱞᱟᱹᱭ ᱠᱚ ᱪᱮᱛᱟ ᱩᱱ ᱠᱷᱚᱱ ᱜᱮ ᱡᱟᱦᱟᱸᱭ ᱠᱚ ᱟᱨᱛᱟ ᱟᱹᱨᱩᱵ ᱞᱮᱱ ᱛᱟᱠᱚ, ᱱᱚᱜᱼᱚᱭ ᱵᱟᱨᱭᱟ ᱪᱟᱞᱟᱣ ᱠᱟᱱᱟ, ᱚᱱᱟ ᱟᱨ ᱡᱟᱦᱟᱸᱭ ᱠᱚ ᱟᱨᱛᱟ ᱵᱟᱝ ᱵᱚᱞᱚ ᱞᱮᱱ ᱛᱟᱠᱚᱣᱟ, ᱛᱟᱭᱚᱢ ᱛᱟᱠᱚᱣᱟ, ᱩᱱᱠᱩ ᱫᱚ ᱱᱤᱛ ᱨᱮᱦᱚᱸ ᱠᱚ ᱟᱨᱛᱟ ᱜᱮᱭᱟ᱾ ᱟᱨ ᱚᱱᱮ ᱡᱮ ᱠᱮᱢᱮᱨᱟ ᱛᱟᱲᱟᱢ ᱛᱮ ᱪᱟᱞᱟᱣ ᱞᱮᱱ ᱜᱮ᱾ ᱵᱟᱸᱫᱮ ᱞᱟᱲ ᱠᱚ ᱛᱟᱲᱟᱢ ᱛᱟᱵ ᱞᱮᱱ, ᱡᱟᱦᱟᱸᱭ ᱠᱚ ᱟᱨᱛᱟ ᱞᱚᱦᱚᱫ ᱞᱮᱱ ᱛᱟᱠᱚ ᱥᱮ ᱟᱨᱛᱟ ᱫᱟᱜ ᱨᱮ ᱟᱹᱨᱩᱵ ᱞᱮᱱ ᱛᱟᱠᱚ, ᱚᱱᱟ ᱟᱨᱛᱟ ᱜᱮ ᱢᱤᱫ ᱫᱤᱱ ᱦᱤᱞᱳᱜ ᱦᱟᱯᱮᱱ ᱨᱮ ᱟᱠᱚ ᱟᱠᱚ ᱛᱮ ᱡᱟᱞᱟ ᱨᱮ ᱥᱮᱴᱮᱨ ᱞᱮᱱᱟ᱾ ᱟᱨ ᱚᱱᱟ ᱡᱟᱞᱟ ᱨᱮ ᱪᱟᱞᱟᱣ ᱠᱟᱛᱮ ᱚᱱᱟ ᱨᱮᱠᱚ ᱞᱟᱹᱭᱟ ᱵᱟᱝᱢᱟ ᱛᱟᱭᱟᱱ ᱫᱚᱭ ᱜᱟᱡᱚᱞ ᱞᱮᱱᱟ ᱚᱱᱟ ᱟᱨᱛᱟ ᱛᱮ, ᱟᱨ ᱦᱟᱹᱠᱩ ᱫᱚᱭ ᱥᱤᱸᱫᱩᱨ ᱞᱮᱱᱟ᱾ ᱟᱫᱚ ᱮᱱᱠᱷᱟᱱ ᱱᱚᱝᱠᱟ ᱠᱚ ᱨᱚᱲ ᱟᱠᱟᱫᱟ ᱚᱱᱟ ᱨᱮᱭᱟᱜ ᱦᱚᱸ᱾ ᱛᱟᱨᱮ ᱛᱟᱱᱟ᱾